ᱡᱷᱟᱲᱠᱷᱚᱸᱰ ᱯᱚᱱᱚᱛ ᱨᱮᱱ ᱛᱩᱨᱩᱭ ᱜᱚᱴᱟᱝ ᱯᱟᱹᱴᱷᱩᱣᱟᱹ ᱵᱟᱦᱨᱮ ᱫᱤᱥᱚᱢ ᱪᱟᱞᱟᱣ ᱠᱟᱛᱮ ᱯᱟᱲᱦᱟᱣ ᱨᱮᱱᱟᱜ ᱫᱟᱣ ᱠᱚ ᱧᱟᱢ ᱟᱠᱟᱫᱟ᱾ ᱟᱨ ᱱᱚᱣᱟ ᱵᱟᱵᱚᱛ ᱛᱮ ᱢᱤᱫᱴᱟᱝ ᱥᱯᱮᱥᱟᱞ ᱨᱮᱛᱮᱫ ᱵᱚᱱ ᱧᱮᱞ ᱞᱮᱜᱮ, ᱡᱟᱦᱟᱸ ᱫᱚ ᱡᱷᱟᱲᱠᱷᱚᱸᱰ ᱨᱟᱸᱪᱤ ᱨᱮᱱ ᱨᱮᱥᱤᱰᱮᱱᱴ ᱮᱰᱤᱴᱚᱨ ᱴᱨᱟᱭᱤᱵᱽ ᱴᱤᱵᱷᱤ ᱨᱮᱱ ᱥᱩᱨᱮᱱᱫᱨᱚ ᱥᱚᱨᱮᱱ ᱜᱚᱢᱠᱮ ᱠᱚᱨᱟᱣ ᱟᱠᱟᱫᱟᱭ᱾ ᱟᱨ ᱱᱤᱛ ᱚᱱᱟ ᱨᱮᱛᱮᱫ ᱜᱮᱵᱚᱱ ᱧᱮᱞ ᱞᱮᱜᱮ᱾ ᱞᱚᱱᱰᱚᱱ ᱤᱭᱩᱱᱤᱵᱷᱟᱨᱥᱤᱴᱤ ᱨᱮ ᱯᱟᱲᱦᱟᱜ ᱮ ᱥᱮᱱ ᱠᱟᱱ ᱡᱤᱛᱮᱥ ᱢᱩᱨᱢᱩ, ᱚᱠᱚᱭ ᱫᱚ ᱡᱷᱟᱲᱠᱷᱚᱸᱰ ᱥᱚᱨᱠᱟᱨᱟᱜ ᱜᱚᱲᱚ ᱛᱮ ᱥᱮᱱ ᱟᱠᱟᱱ, ᱱᱚᱣᱟ ᱯᱷᱮᱞᱤᱥᱤᱴᱮᱥᱚᱱ ᱯᱨᱳᱜᱨᱟᱢ ᱨᱮ ᱩᱱᱤ ᱫᱚ ᱵᱟᱭ ᱥᱮᱞᱮᱫ ᱫᱟᱲᱮᱭᱟᱫᱟ, ᱢᱮᱱᱠᱷᱟᱱ ᱩᱱᱤ ᱨᱮᱱ ᱜᱚ ᱵᱟᱵᱟ ᱤᱧ ᱟᱹᱰᱤ ᱡᱚᱡᱚᱢ ᱥᱟᱶ ᱟᱹᱞᱤᱧ ᱟᱥᱟ ᱠᱤᱱ ᱫᱩᱲᱩᱵ ᱟᱠᱟᱱᱟ᱾ ᱡᱚᱛᱚ ᱠᱷᱚᱱ ᱢᱟᱲᱟᱝ ᱩᱱᱤ ᱟᱡ ᱵᱟ, ᱡᱤᱛᱮᱥ ᱢᱩᱨᱢᱩ ᱨᱮᱱ ᱟᱡ ᱵᱟ ᱯᱨᱚᱫᱤᱯ ᱢᱩᱨᱢᱩ ᱥᱚᱸᱜᱮ ᱵᱚᱱ ᱜᱟᱞᱢᱟᱨᱟᱣᱟ ᱟᱨ ᱵᱚᱱ ᱵᱟᱰᱟᱭᱟ ᱡᱮ ᱚᱸᱰᱮ ᱪᱟᱞᱟᱜ ᱨᱮᱭᱟᱜ ᱚᱠᱟ ᱠᱩᱠᱢᱩ ᱛᱟᱦᱮᱸ ᱠᱟᱱ, ᱚᱱᱟ ᱠᱩᱠᱢᱩ ᱫᱚ ᱪᱮᱫ ᱞᱮᱠᱟᱛᱮ ᱯᱩᱨᱟᱹᱣ ᱮᱱᱟ? ᱩᱱᱤ ᱫᱚ 2 ᱵᱚᱪᱷᱚᱨ ᱛᱷᱮᱠᱮ, ᱦᱮᱸ, ᱞᱟᱜᱟᱣ ᱠᱟᱱᱟ, ᱞᱚᱱᱰᱚᱱ ᱡᱟᱱᱟ ᱦᱮ, ᱞᱚᱱᱰᱚᱱ ᱡᱟᱱᱟ ᱦᱮ, ᱦᱮᱸ᱾ ᱛᱟᱨᱯᱚᱨᱮ ᱱᱚᱜᱼᱚᱭ ᱮᱰᱢᱤᱥᱚᱱ ᱦᱩᱭᱱᱟ ᱵᱟᱨᱞᱮᱴ ᱥᱠᱩᱞ ᱨᱮ, ᱥᱠᱩᱞ ᱚᱯᱷ ᱟᱨᱠᱤᱴᱮᱠᱪᱟᱨ ᱨᱮ᱾ ᱛᱟᱨᱯᱚᱨᱮ ᱱᱚᱰᱮ ᱤᱧ ᱧᱮᱞ ᱠᱮᱫᱟ, ᱱᱚᱜᱼᱚᱭ ᱥᱠᱚᱞᱟᱨᱥᱤᱯ ᱯᱷᱚᱨᱢ ᱮᱯᱞᱟᱭ ᱠᱮᱫᱟ, ᱟᱨ ᱛᱟᱨᱯᱚᱨᱮ ᱡᱚᱛᱚ ᱡᱤᱱᱤᱥ ᱦᱩᱭᱱᱟ᱾ ᱞᱟᱦᱟ ᱠᱷᱚᱱ ᱜᱮ, ᱮᱛᱚᱦᱚᱵ ᱠᱷᱚᱱ ᱜᱮ ᱟᱨᱠᱤᱴᱮᱠᱴ ᱵᱮᱱᱟᱜ ᱮ ᱢᱮᱱᱮᱫ ᱠᱟᱱ ᱛᱟᱦᱮᱱᱟ? ᱩᱱᱤᱭᱟᱜ ᱮᱢᱵᱤᱥᱚᱱ ᱪᱮᱫ ᱛᱟᱦᱮᱸ ᱠᱟᱱᱟ? ᱮᱢᱵᱤᱥᱚᱱ, ᱩᱱᱤ ᱫᱚ ᱟᱨᱠᱤᱴᱮᱠᱴ ᱢᱮᱱᱟ ᱛᱚ, ᱵᱤ ᱟᱨᱠᱤᱴᱮᱠᱴ, ᱵᱤ ᱴᱮᱠ ᱱᱟᱦᱤ, ᱵᱤ ᱤ ᱱᱟᱦᱤ, ᱵᱤ ᱟᱨᱠ, ᱵᱤ ᱟᱨᱠ, ᱦᱮᱸ, ᱵᱤ ᱟᱨᱠ ᱢᱮᱱᱟ᱾ ᱦᱮᱸ, ᱱᱚᱜᱼᱚᱭ ᱪᱟᱞᱟᱣ ᱠᱮᱫᱟ ᱱᱚᱰᱮ ᱮᱢ ᱟᱨᱠ ᱞᱟᱹᱜᱤᱫ, ᱦᱮᱸ, ᱛᱚ ᱟᱨ ᱫᱚ ᱩᱱᱤ ᱫᱚ ᱵᱟᱪᱯᱚᱱ ᱛᱷᱮᱠᱮ ᱢᱚᱛᱞᱚᱵ ᱟᱨᱠᱤᱴᱮᱠᱪᱟᱨ ᱨᱮ ᱵᱤᱥᱮᱥ ᱤᱱᱴᱟᱨᱮᱥᱴ ᱛᱟᱦᱮᱸ ᱠᱟᱱᱟ᱾ ᱟᱨ ᱩᱱᱤ ᱫᱟᱫᱩ ᱨᱚᱲ ᱠᱮᱫᱟ, "ᱛᱩᱢᱠᱳ ᱟᱨᱠᱤᱴᱮᱠᱴ ᱵᱟᱱᱱᱟ ᱦᱮ᱾" ᱛᱟᱨᱯᱚᱨᱮ ᱟᱪᱪᱷᱟ, ᱩᱱᱤ ᱟᱡ ᱜᱚ ᱢᱮᱱᱟᱭᱟ, ᱢᱟᱨᱜᱟᱨᱮᱴ ᱴᱩᱰᱩ, ᱩᱱᱤ ᱥᱚᱸᱜᱮ ᱦᱚᱸ ᱛᱷᱚᱲᱟ ᱵᱚᱱ ᱵᱟᱲᱟᱭ ᱞᱟᱹᱜᱤᱫ, ᱱᱚᱣᱟ ᱢᱤᱫᱴᱮᱱ ᱟᱹᱰᱤ ᱢᱟᱨᱟᱝ ᱚᱣᱥᱚᱨ ᱚᱠᱟ ᱧᱟᱢ ᱟᱠᱟᱱ, ᱟᱵᱚ ᱦᱚᱲ ᱭᱟ ᱥᱟᱱᱛᱟᱞ ᱨᱮ ᱥᱮ ᱟᱹᱫᱤᱵᱟᱹᱥᱤ ᱨᱮᱫᱚ ᱟᱹᱰᱤ ᱠᱚᱢ ᱦᱚᱲ ᱜᱮ ᱱᱩᱱᱟᱹᱜ ᱢᱟᱨᱟᱝ ᱢᱟᱨᱟᱝ ᱦᱟᱹᱵᱤᱡ ᱫᱚᱵᱚᱱ ᱥᱮᱱ ᱫᱟᱲᱮᱭᱟᱜ ᱠᱟᱱᱟ, ᱯᱟᱲᱦᱟᱣ ᱫᱟᱲᱮᱭᱟᱜ ᱠᱟᱱᱟ᱾ ᱦᱮᱸ᱾ ᱪᱮᱫ ᱟᱠᱚᱴ ᱵᱮᱱ ᱧᱟᱢ ᱮᱫᱟ? ᱯᱟᱲᱦᱟᱣ ᱨᱮᱭᱟᱜ ᱤᱱᱴᱟᱨᱮᱥᱴ ᱵᱟᱹᱱᱩᱜᱼᱟ ᱟᱵᱚ ᱥᱳᱥᱟᱭᱴᱤ ᱨᱮᱱ ᱠᱚᱲᱟ ᱜᱤᱫᱽᱨᱟᱹ ᱠᱚ ᱞᱟᱹᱜᱤᱫ ᱥᱮ ᱩᱱᱠᱩ ᱴᱷᱮᱱ ᱚᱱᱠᱟ ᱫᱟᱲᱮ ᱵᱟᱹᱱᱩᱜᱼᱟ? ᱵᱟᱝ, ᱫᱟᱲᱮ ᱫᱚ ᱢᱮᱱᱟᱜ ᱛᱟᱠᱚ ᱜᱮᱭᱟ, ᱢᱮᱱᱠᱷᱟᱱ ᱚᱱᱠᱟᱱ ᱚᱵᱚᱥᱛᱷᱟ ᱵᱟᱠᱚ ᱧᱟᱢ ᱮᱫᱟ, ᱵᱚᱞᱮ ᱥᱤᱪᱩᱭᱮᱥᱚᱱ ᱵᱟᱝ ᱦᱩᱭᱩᱜ ᱠᱟᱱᱟ᱾ ᱟᱨ ᱢᱤᱫᱴᱮᱡ ᱢᱟ ᱢᱟᱱᱮ ᱟᱵᱚ ᱥᱟᱱᱛᱟᱞ ᱤᱭᱟᱹᱨᱮ ᱩᱱᱟᱹᱜ ᱚᱱᱠᱟᱱ ᱤᱠᱳᱱᱚᱢᱤᱠ ᱞᱮᱵᱮᱞ ᱵᱟᱹᱱᱩᱜ ᱛᱟᱵᱚᱱᱟ᱾ ᱦᱮᱸ, ᱚᱱᱟ ᱦᱚᱸ ᱢᱤᱫᱴᱮᱱ ᱟᱹᱰᱤ ᱢᱟᱨᱟᱝ ᱟᱠᱚᱴᱟᱜ ᱠᱟᱱ ᱛᱟᱵᱚᱱᱟ᱾ ᱟᱫᱚ ᱟᱜᱟᱨ ᱥᱚᱨᱠᱟᱨ ᱵᱚᱞᱮ ᱱᱚᱝᱠᱟ, ᱦᱮᱸ, ᱜᱚᱲᱚ ᱥᱚᱨᱠᱟᱨ ᱠᱚ ᱱᱚᱝᱠᱟᱭ ᱮᱢ ᱞᱮᱠᱚ ᱠᱷᱟᱱ ᱟᱹᱰᱤ ᱩᱛᱟᱹᱨ ᱠᱚ ᱩᱰᱩᱠᱚᱜᱼᱟ᱾ ᱚᱱᱟ ᱫᱚ ᱵᱚᱞᱮ ᱤᱧᱟᱹᱜ ᱯᱟᱹᱛᱭᱟᱹᱣ ᱢᱮᱱᱟᱜᱼᱟ᱾ ᱯᱟᱹᱛᱭᱟᱹᱣ ᱢᱮᱱᱟᱜᱼᱟ᱾ ᱦᱮᱸ᱾ ᱴᱷᱤᱠ ᱜᱮᱭᱟ, ᱟᱞᱮᱭᱟᱜ ᱥᱩᱵᱷᱠᱟᱢᱱᱟ, ᱟᱹᱰᱤ ᱞᱟᱦᱟ ᱥᱮᱫ ᱠᱚ ᱪᱟᱞᱟᱜ ᱢᱟ ᱟᱵᱚ ᱠᱚᱨᱮᱱ ᱜᱤᱫᱽᱨᱟᱹ, ᱟᱨ ᱠᱚ ᱯᱟᱲᱦᱟᱜ ᱢᱟ ᱟᱹᱫᱤᱵᱟᱹᱥᱤ ᱜᱤᱫᱽᱨᱟᱹ ᱦᱚᱸ, ᱟᱨ ᱵᱤᱫᱮᱥ ᱨᱮᱦᱚᱸ ᱯᱟᱲᱦᱟᱣ ᱠᱟᱛᱮ ᱟᱵᱚ ᱥᱚᱢᱟᱡᱽ ᱠᱚᱣᱟᱜ, ᱟᱵᱚ ᱨᱟᱡᱽ ᱠᱚᱣᱟᱜ ᱧᱩᱛᱩᱢ ᱟᱨ ᱟᱵᱚᱣᱟᱜ ᱫᱤᱥᱚᱢ ᱠᱚᱣᱟᱜ ᱧᱩᱛᱩᱢ ᱠᱚ ᱨᱚᱥᱚᱱ ᱢᱟ᱾ ᱤᱝᱞᱮᱱᱰ ᱛᱮ ᱯᱟᱲᱦᱟᱜ ᱪᱟᱞᱟᱜ ᱠᱟᱱ ᱯᱨᱤᱭᱟ ᱢᱩᱨᱢᱩ ᱟᱨ ᱩᱱᱤ ᱨᱮᱱ ᱜᱚ ᱵᱟᱵᱟ ᱢᱮᱱᱟᱜ ᱠᱤᱱᱟᱹ, ᱯᱨᱮᱢᱪᱟᱸᱫᱽ ᱢᱩᱨᱢᱩ ᱢᱮᱱᱟᱭᱟ, ᱯᱨᱤᱭᱟ ᱢᱩᱨᱢᱩ ᱢᱮᱱᱟᱭᱟ, ᱩᱱᱤ ᱟᱡ ᱜᱚ ᱢᱮᱱᱟᱭᱟ᱾ ᱤᱝᱞᱮᱱᱰ ᱛᱮ ᱪᱟᱞᱟᱜ ᱠᱟᱱᱟ, ᱠᱨᱤᱭᱮᱴᱤᱵᱷ ᱨᱟᱭᱴᱤᱝ ᱨᱮᱭᱟᱜ ᱥᱴᱟᱰᱤ ᱞᱟᱹᱜᱤᱫ ᱮ ᱪᱟᱞᱟᱜ ᱠᱟᱱᱟ᱾ ᱫᱮᱞᱟ ᱵᱚᱱ ᱵᱟᱰᱟᱭ ᱞᱟᱹᱜᱤᱫ, ᱠᱨᱤᱭᱮᱴᱤᱵᱷ ᱨᱟᱭᱴᱤᱝ ᱜᱮ ᱯᱟᱲᱦᱟᱜ ᱨᱮᱭᱟᱜ ᱫᱚ ᱪᱮᱫᱟᱜ ᱱᱩᱭᱟᱜ ᱢᱚᱱᱮ ᱦᱩᱭᱱᱟ, ᱟᱨ ᱪᱮᱫ, ᱚᱠᱟ ᱠᱷᱚᱱ ᱱᱚᱣᱟ ᱦᱩᱫᱤᱥ ᱦᱮᱡ ᱮᱱ ᱛᱟᱭᱟ ᱡᱮ ᱱᱚᱣᱟ ᱯᱟᱲᱦᱟᱜ ᱟᱵᱚ ᱥᱟᱱᱛᱟᱞ ᱦᱚᱲ ᱠᱚᱦᱚᱸ ᱱᱚᱣᱟ ᱠᱚ ᱯᱟᱲᱦᱟᱣ ᱫᱟᱲᱮᱭᱟᱜᱼᱟ, ᱱᱚᱣᱟ ᱠᱚ ᱪᱮᱠᱟ ᱫᱟᱲᱮᱭᱟᱜᱼᱟ? कैसे आया ये कॉन्सेप्ट? ये मैं प्रोफेशनल कंटेंट राइटर रही हूँ और मेरा ये राइटिंग में रुझाव बचपन से ही रहा है, तो इसलिए मैंने ये कंटेंट राइटिंग जो प्रोग्राम है, क्रिएटिव राइटिंग, इसके लिए ऑप्ट किया लफब्रो यूनिवर्सिटी यूके में, जिसमें मेरा सिलेक्शन भी हो गया। हाँ, तो फिर से कहना। हाँ, तो फिर क्या करना चाहते हैं फ्यूचर में, क्या करना चाहते हैं? ये तो अपना जो स्किल्स है, मैं वो इन्हांस करना चाहूँगी और जो हमें कैसे अपना रिटन वर्क पब्लिश करना है, वो सब सीखने को मिलेगा। अपना राइटिंग्स और कैसे डाइवर्सिफाई करना है, ताकि जो डिफरेंट टॉपिक्स पे है, सब पे लिख सके। इवन ये झारखंड की जो यहाँ संस्कृति है और यहाँ का जो कल्चर है वो, और जो सोशल इश्यूज़ भी, इवन वो डॉक्यूमेंट करके रिटन फॉर्म में। ये तो दुनियादारी की बात हो गई। आप यह करके अपने कम्युनिटी को क्या रिटर्न देना चाहते हैं, क्या थिंकिंग? नहीं, ये मैं भी एक कंट्रीब्यूशन करना चाहूँगी अपना, तो हाँ, अपने सोसाइटी के लिए। तो जो हमारा जितना भी हेरिटेज है, कल्चर है, इतिहास है, सब मौखिक रूप से जीवित है, तो इसका डॉक्यूमेंटेशन ज़्यादा हुआ नहीं है। तो कुछ स्कॉलर्स हैं जो ऑलरेडी इस फील्ड में काम कर रहे हैं, लेकिन वो जितना काम होना चाहिए उतना अभी तक हुआ नहीं है। तो मैं भी अपना ये रिटन लिटरेचर के रूप में अपना कंट्रीब्यूशन देना चाहूँगी, ताकि जो हमारा ये हेरिटेज, इतिहास, कल्चर, सब चीज़ एक जगह संग्रहित हो और जो आने फ्यूचर वाले जनरेशन्स हैं, वो भी इसकी जानकारी ले सकें। ᱴᱷᱤᱠ ᱜᱮᱭᱟ᱾ ᱯᱨᱮᱢᱪᱟᱸᱫᱽ ᱢᱩᱨᱢᱩ, ᱱᱩᱭ ᱟᱡ ᱵᱟ ᱢᱮᱱᱟᱭᱟ, ᱜᱤᱫᱽᱨᱟᱹ ᱠᱚ ᱱᱚᱝᱠᱟ ᱱᱚᱝᱠᱟ ᱱᱟᱣᱟ ᱱᱟᱣᱟ ᱮᱰᱩᱠᱮᱥᱚᱱ ᱞᱟᱭᱤᱱ ᱠᱚ ᱟᱵᱚ ᱠᱚ ᱦᱚᱲ ᱨᱮᱱ ᱜᱤᱫᱽᱨᱟᱹ ᱠᱚ, ᱟᱵᱚ ᱟᱹᱫᱤᱵᱟᱹᱥᱤ ᱨᱮᱱ ᱜᱤᱫᱽᱨᱟᱹ ᱠᱚ ᱵᱟᱪᱷᱟᱣ ᱩᱰᱩᱠ ᱮᱫᱟ ᱟᱨ ᱠᱚ ᱫᱤᱥᱚᱢ ᱠᱷᱚᱱ ᱵᱟᱦᱨᱮ ᱦᱚᱸ ᱠᱚ ᱯᱟᱲᱦᱟᱜ ᱠᱚ ᱥᱮᱱᱚᱜ ᱠᱟᱱᱟ᱾ ᱪᱮᱫ ᱞᱮᱠᱟᱢ ᱢᱮᱱᱟ, ᱵᱚᱞᱮ ᱢᱤᱫᱴᱮᱱ ᱢᱤᱫ ᱥᱮᱫ ᱟᱵᱚ ᱠᱚᱨᱮᱱ ᱜᱤᱫᱽᱨᱟᱹ ᱠᱚ ᱚᱠᱚᱭ ᱫᱚ ᱚᱞ ᱦᱚᱸ ᱵᱟᱠᱚ ᱪᱮᱫ ᱟᱠᱟᱫᱟ ᱟᱨ ᱢᱤᱫᱴᱮᱱ ᱜᱤᱫᱽᱨᱟᱹ ᱫᱚ ᱵᱤᱫᱮᱥ ᱯᱟᱲᱦᱟᱜ ᱠᱚ ᱪᱟᱞᱟᱜ ᱠᱟᱱᱟ, ᱛᱤᱱᱟᱹᱜ ᱢᱟᱨᱟᱝ ᱰᱤᱯᱷᱟᱨᱮᱱᱥ ᱢᱮᱱᱟᱜᱼᱟ? ᱱᱚᱣᱟ ᱰᱤᱯᱷᱟᱨᱮᱱᱥ ᱪᱤᱠᱟᱹ ᱛᱮᱵᱚᱱ ᱪᱟᱵᱟᱭᱟ? ᱵᱮᱥᱤ ᱫᱚ ᱮᱰᱩᱠᱮᱥᱚᱱ ᱠᱟᱱᱟ᱾ ᱟᱨ ᱡᱟᱦᱟᱸ ᱞᱮᱠᱟ, ᱯᱷᱚᱨ ᱮᱠᱡᱟᱢᱯᱚᱞ, ᱟᱹᱞᱤᱧ ᱵᱟᱱᱟ ᱦᱚᱲ ᱢᱮᱱᱟᱜ ᱞᱤᱧᱟ, ᱟᱹᱞᱤᱧ ᱚᱯᱷᱤᱥᱟᱨ ᱠᱟᱱᱟᱞᱤᱧ, ᱵᱟᱱᱟ ᱦᱚᱲ ᱜᱮ ᱯᱨᱚᱯᱷᱮᱥᱚᱨ ᱚᱯᱷᱤᱥᱟᱨ᱾ ᱟᱹᱞᱤᱧ ᱞᱤᱧ ᱫᱟᱬᱟ ᱠᱮᱫᱟ, ᱵᱟᱦᱨᱮ ᱞᱤᱧ ᱯᱟᱲᱦᱟᱣ ᱠᱮᱫᱟ, ᱛᱚ ᱟᱹᱞᱤᱧ ᱞᱤᱧ ᱵᱩᱡᱷᱟᱹᱣ ᱠᱮᱫᱟ ᱫᱩᱱᱤᱭᱟᱹ ᱫᱤᱥᱚᱢ ᱪᱮᱫ ᱠᱟᱱᱟ᱾ ᱟᱨ ᱱᱚᱣᱟ ᱵᱩᱡᱷᱟᱹᱣ, ᱱᱚᱣᱟ ᱥᱚᱢᱚᱡᱽ, ᱱᱚᱣᱟ ᱫᱚ ᱜᱤᱫᱽᱨᱟᱹ ᱴᱷᱮᱱ ᱦᱚᱸ ᱴᱨᱟᱱᱥᱯᱷᱟᱨ ᱵᱟᱝ? ᱛᱚ ᱚᱱᱟ ᱞᱤᱧ ᱴᱨᱟᱱᱥᱯᱷᱟᱨ ᱠᱮᱫᱟ, ᱯᱨᱚᱯᱟᱨ ᱮᱴᱢᱚᱥᱯᱷᱤᱭᱟᱨ, ᱚᱯᱚᱨᱪᱩᱱᱤᱴᱤ ᱮᱢᱟᱫ ᱠᱚᱣᱟᱞᱤᱧ ᱯᱟᱲᱦᱟᱜ ᱨᱮ᱾ ᱟᱨ ᱱᱩᱠᱩ ᱚᱱᱟ ᱤᱭᱟᱹ ᱨᱮᱜᱮ, ᱚᱱᱟ ᱮᱱᱵᱷᱟᱨᱢᱮᱱᱴ ᱨᱮᱠᱚ ᱜᱨᱳ ᱮᱱᱟ᱾ ᱟᱨ ᱚᱱᱟ ᱡᱟᱜᱟᱣ ᱮᱱᱟ ᱠᱤ ᱫᱩᱱᱤᱭᱟᱹ ᱪᱮᱫ ᱠᱟᱱᱟ, ᱫᱤᱥᱚᱢ ᱪᱮᱫ ᱠᱟᱱᱟ, ᱟᱵᱚ ᱥᱚᱢᱟᱡᱽ ᱪᱮᱫ ᱠᱟᱱᱟ, ᱠᱚᱢᱯᱮᱨᱮᱴᱤᱵᱷᱞᱤ ᱚᱱᱟ ᱠᱤᱱ ᱵᱩᱡᱷᱟᱹᱣ ᱮᱫᱟ, ᱩᱱᱤ ᱜᱤᱫᱽᱨᱟᱹᱭ ᱵᱩᱡᱷᱟᱹᱣ ᱮᱫᱟ᱾ ᱟᱫᱚ ᱤᱧᱟᱹᱜ ᱨᱚᱲ ᱫᱚ ᱚᱯᱚᱨᱪᱩᱱᱤᱴᱤ ᱮᱢᱟᱭᱟ ᱡᱟᱦᱟᱸᱭ ᱜᱮ, ᱡᱟᱦᱟᱸ ᱛᱤᱱᱟᱹᱜ ᱵᱩᱨᱩ ᱫᱤᱥᱚᱢ ᱨᱮᱱ ᱦᱚᱲ ᱠᱟᱱᱟ, ᱩᱱᱤ ᱱᱤᱥᱪᱤᱛ ᱨᱮ ᱚᱱᱟ ᱫᱚᱭ ᱤᱭᱟᱹ ᱦᱟᱛᱟᱣᱟ ᱟᱨᱮ ᱪᱮᱫᱚᱜᱼᱟ᱾ ᱛᱚ this depends on the society or the, ᱪᱮᱫ ᱢᱮᱱ, ᱯᱮᱨᱮᱱᱴᱥ ᱪᱮᱛᱟᱱ ᱨᱮ ᱢᱮᱱᱟᱜᱼᱟ᱾ ᱛᱚ ᱟᱹᱞᱤᱧ ᱥᱮᱫ ᱛᱮ ᱚᱱᱟᱞᱤᱧ ᱮᱢ ᱠᱮᱫᱟ ᱟᱨ ᱛᱮᱦᱮᱧᱟᱜ ᱫᱤᱱ ᱨᱮ ᱜᱤᱫᱽᱨᱟᱹ ᱵᱟᱦᱨᱮ ᱪᱟᱞᱟᱜ ᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱟᱨ ᱮᱰᱩᱠᱮᱥᱚᱱ ᱨᱮᱭᱟᱜ ᱤᱢᱯᱚᱨᱴᱮᱱᱥ ᱢᱤᱫ ᱞᱮᱠᱟᱛᱮᱢ ᱢᱮᱱ ᱫᱟᱲᱮᱭᱟᱜ ᱠᱷᱟᱱ, ᱵᱚᱱ ᱵᱩᱡᱷᱟᱹᱣ ᱞᱮᱠᱷᱟᱱ, ᱦᱮᱸ, ᱛᱚᱵᱮ ᱪᱮᱫ ᱵᱚᱱ ᱪᱮᱠᱟ ᱫᱟᱲᱮᱭᱟᱜᱼᱟ ᱟᱨ ᱪᱮᱫ ᱞᱮᱠᱟᱱ ᱚᱵᱥᱚᱨ ᱵᱚᱱ ᱧᱟᱢ ᱫᱟᱲᱮᱭᱟᱜᱼᱟ, ᱱᱚᱣᱟ ᱨᱮᱭᱟᱜ ᱢᱤᱫᱴᱮᱱ ᱢᱤᱥᱟᱞ ᱠᱟᱱᱟ ᱛᱮᱦᱮᱧ ᱨᱮᱭᱟᱜ ᱱᱚᱣᱟ ᱠᱟᱨᱭᱚᱠᱨᱚᱢ᱾ ᱟᱨ ᱵᱮᱥᱤᱠᱟᱞᱤ ᱟᱜᱟᱨ ᱧᱮᱞ ᱞᱮᱠᱷᱟᱱ ᱫᱚ, ᱮᱰᱩᱠᱮᱥᱚᱱ ᱨᱮᱭᱟᱜ ᱤᱢᱯᱚᱨᱴᱮᱱᱥ ᱫᱚ ᱟᱵᱚ ᱠᱚᱨᱮᱱ ᱦᱚᱲ ᱫᱚ ᱟᱹᱰᱤ ᱛᱷᱚᱲᱟ ᱦᱚᱲ ᱜᱮᱠᱚ ᱵᱟᱰᱟᱭ ᱠᱟᱫᱟ, ᱟᱸᱡᱚᱢ ᱠᱟᱫᱟ᱾ ᱩᱱᱠᱩ ᱞᱟᱹᱜᱤᱫ ᱪᱮᱫ ᱮᱢ ᱢᱮᱱᱟ, ᱢᱮᱱ ᱡᱚᱝᱟ? ᱩᱱᱠᱩ ᱵᱩᱡᱷᱟᱹᱣ ᱦᱚᱪᱚ ᱠᱚ ᱦᱩᱭᱩᱜᱼᱟ᱾ ᱵᱩᱡᱷᱟᱹᱣ ᱦᱚᱪᱚ ᱫᱚ ᱟᱹᱰᱤ ᱢᱩᱥᱠᱤᱞ ᱜᱮᱭᱟ, ᱞᱮᱠᱤᱱ ᱮᱱ ᱨᱮᱦᱚᱸ ᱡᱤᱣᱤ ᱦᱟᱛᱟᱲ ᱠᱟᱛᱮ ᱩᱱᱠᱩ ᱜᱤᱫᱽᱨᱟᱹ ᱪᱮᱫ ᱞᱮᱠᱟᱛᱮᱢ ᱵᱩᱫ ᱟᱹᱠᱤᱞ ᱨᱮᱢ ᱦᱟᱨᱟ ᱞᱮᱠᱷᱟᱱ ᱩᱱᱤᱭᱟᱜ ᱯᱷᱤᱭᱩᱪᱟᱨ ᱪᱮᱫ ᱞᱮᱠᱟ ᱥᱤᱠᱤᱭᱳᱨᱚᱜᱼᱟ, ᱚᱱᱟ ᱡᱩᱫᱤ ᱠᱚ ᱵᱩᱡᱷᱟᱹᱣᱟ, ᱛᱚᱵᱮ ᱟᱹᱱᱤᱡ ᱠᱚ ᱤᱭᱟᱹᱜᱼᱟ᱾ ᱛᱚᱵᱮ ᱟᱹᱱᱤᱡ ᱱᱚᱣᱟ ᱥᱮᱫ ᱠᱚ ᱞᱟᱦᱟᱱᱛᱤ ᱫᱟᱲᱮᱭᱟᱜᱼᱟ, ᱟᱨ ᱵᱟᱝᱠᱷᱟᱱ ᱫᱚ ᱟᱠᱚ ᱞᱮᱠᱟ ᱜᱮᱠᱚ ᱦᱩᱫᱤᱥ ᱞᱮᱠᱷᱟᱱ ᱫᱚ ᱢᱩᱥᱠᱤᱞ ᱜᱮᱭᱟ᱾ ᱟᱫᱚ ᱟᱵᱚ ᱚᱠᱚᱭ ᱡᱟᱜᱽᱨᱩᱠ ᱦᱚᱲ ᱢᱮᱱᱟᱜ ᱵᱚᱱᱟ, ᱟᱵᱚ ᱩᱱᱠᱩ ᱨᱮ ᱚᱱᱟ ᱵᱷᱟᱣᱱᱟ ᱰᱟᱞᱟᱣ ᱦᱩᱭᱩᱜᱼᱟ ᱡᱮ ᱜᱤᱫᱽᱨᱟᱹ ᱠᱚ ᱚᱞ ᱯᱟᱲᱦᱟᱣ ᱦᱚᱪᱚ ᱠᱚᱯᱮ, ᱟᱨ ᱛᱚᱵᱮ ᱟᱹᱱᱤᱡ ᱜᱮ ᱩᱱᱠᱩᱣᱟᱜ ᱡᱤᱭᱚᱱ ᱴᱷᱤᱠᱚᱜᱼᱟ, ᱵᱟᱠᱷᱟᱡ ᱫᱚ ᱚᱱᱠᱟ ᱜᱮ ᱱᱟᱞᱦᱟ ᱠᱟᱢᱟᱣ ᱠᱟᱛᱮ ᱠᱚ ᱛᱟᱦᱮᱱᱟ᱾ ᱟᱹᱞᱤᱧ ᱥᱚᱸᱜᱮ ᱦᱟᱨᱠᱩᱞᱟᱥ ᱥᱤᱝ ᱢᱩᱱᱰᱟ ᱢᱮᱱᱟᱭᱟ, ᱚᱠᱚᱭ ᱫᱚ ᱞᱚᱱᱰᱚᱱ ᱤᱭᱩᱱᱤᱵᱷᱟᱨᱥᱤᱴᱤ ᱨᱮ ᱞᱤᱝᱜᱩᱭᱤᱥᱴᱤᱠ ᱯᱟᱲᱦᱟᱜ ᱮ ᱥᱮᱱᱚᱜ ᱠᱟᱱ᱾ ᱫᱮᱞᱟ ᱩᱱᱤ ᱦᱚᱸᱵᱚᱱ ᱵᱟᱲᱟᱭ ᱞᱟᱹᱜᱤᱫ, ᱩᱱᱤ ᱦᱚᱸᱵᱚᱱ ᱠᱩᱞᱤ ᱞᱟᱹᱜᱤᱫ, ᱪᱮᱫ ᱠᱚ ᱪᱮᱠᱟᱭᱟ, ᱪᱮᱫ ᱠᱚ ᱚᱸᱰᱮ ᱠᱷᱚᱱᱮ ᱯᱟᱲᱦᱟᱣ ᱟᱹᱜᱩᱭᱟ᱾ क्या लगता है, लंदन जाकर आप क्या हासिल कर पाएंगे, क्या सपने लेकर जा रहे हैं? लंदन जाके सबसे पहले तो सीखने की एक जिज्ञासा है कि अंतर्राष्ट्रीय लेवल पे वहाँ के प्रोफेसर से और वहाँ पे जो विभिन्न देश के जो विद्यार्थी आएंगे तो उनके साथ एक ग्रुप में सीखने का एक अलग ही एहसास होगा। दूसरा है कि मैं यहाँ झारखंड के जो संस्कृति और भाषाएं हैं वो एक बहुत बड़ा धरोहर है, तो उसको मैं अंतर्राष्ट्रीय स्तर पे दर्शाने का एक मौका मिलेगा, जहाँ पे मैं प्राउडली बोल सकता हूँ कि मैं एक मुंडा हूँ, मैं एक आदिवासी हूँ, झारखंडी हूँ। और वहाँ पे जब वहाँ पे जाके उनके यहाँ के कल्चर और लैंग्वेज के बारे में बताऊँगा, तो एक बहुत बड़ा एहसास है, बहुत खुशी का एहसास है, प्राउड मोमेंट है मेरे लिए। चलिए, मेरी बहुत बहुत शुभकामनाएं। आप जब वहाँ से पढ़कर लौटे, फिर इसी तरह आपके साथ इंटरव्यू करने का मुझे मौका मिले। बहुत बहुत शुभकामनाएं।